ᱥᱟᱱᱟᱢ ᱜᱟᱛᱮ ᱠᱚ ᱡᱚᱦᱟᱨ᱾ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱡᱚᱛᱚ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱱᱤᱛᱚᱜᱟᱜ ᱠᱚᱱᱴᱨᱳᱵᱷᱟᱨᱥᱤᱭᱟᱞ ᱴᱚᱯᱤᱠ, ᱚᱞᱪᱤᱠᱤ ᱥᱟᱯᱳᱨᱴ, ᱚᱞᱪᱤᱠᱤ ᱵᱤᱨᱳᱫᱷ, ᱥᱟᱹᱨᱤ ᱫᱷᱚᱨᱚᱢ, ᱥᱟᱨᱱᱟ ᱫᱷᱚᱨᱚᱢ, ᱦᱤᱱᱫᱩ ᱠᱷᱨᱤᱥᱴᱟᱱ, ᱟᱨᱦᱚᱸ ᱟᱞᱮ ᱫᱚ ᱡᱷᱟᱲᱠᱷᱚᱸᱰ ᱥᱟᱱᱛᱟᱲ, ᱟᱠᱚ ᱫᱚ ᱳᱰᱤᱥᱟ ᱥᱟᱱᱛᱟᱲ᱾ ᱛᱚᱵᱮ ᱚᱞᱪᱤᱠᱤ ᱨᱮ ᱫᱚᱥ ᱪᱮᱫᱟᱜ ᱨᱟᱠᱟᱵ ᱠᱟᱱᱟ? ᱡᱟᱦᱟᱸᱛᱮ ᱪᱮ ᱟᱵᱚᱣᱟᱜ ᱵᱷᱮᱜᱟᱨ ᱛᱮ ᱩᱯᱨᱩᱢᱮ ᱫᱚᱦᱚᱭ ᱛᱟᱵᱚᱱᱟ, ᱚᱱᱟᱜᱮ ᱟᱵᱚᱣᱟᱜ ᱥᱟᱱᱛᱟᱲ ᱩᱯᱨᱩᱢ, ᱟᱵᱚ ᱫᱚ ᱥᱟᱱᱛᱟᱲ᱾ ᱳᱰᱤᱥᱟ ᱦᱩᱭᱮᱱ ᱟᱨ ᱵᱟᱝᱢᱟ ᱵᱮᱝᱜᱚᱞ, ᱡᱷᱟᱲᱠᱷᱚᱸᱰ ᱦᱩᱭᱮᱱ ᱟᱨ ᱵᱟᱝ ᱱᱮᱯᱟᱞ, ᱵᱷᱩᱴᱟᱱ, ᱡᱟᱦᱟᱸᱭ ᱡᱟᱦᱟᱸ ᱫᱷᱚᱨᱚᱢ ᱨᱮᱜᱮ ᱯᱟᱹᱛᱭᱟᱹᱣ ᱛᱟᱦᱮᱱ, ᱟᱵᱚᱣᱟᱜ ᱩᱭᱦᱟᱹᱨ ᱞᱮᱠᱟᱛᱮ ᱡᱟᱦᱟᱸ ᱫᱷᱚᱨᱚᱢ ᱨᱮᱜᱮ ᱟᱵᱚᱣᱟᱜ ᱯᱟᱹᱛᱭᱟᱹᱣ ᱵᱚᱱ ᱫᱚᱦᱚ ᱠᱟᱜ, ᱡᱟᱦᱟᱸ ᱜᱮ ᱟᱵᱚ ᱵᱚᱱ ᱩᱭᱦᱟᱹᱨ, ᱟᱵᱚᱣᱟᱜ ᱨᱚᱲ ᱟᱲᱟᱝ, ᱦᱚᱨᱚᱜ ᱵᱟᱸᱫᱮ ᱛᱮᱜᱮ ᱵᱚᱱ ᱴᱷᱤᱠᱟᱹᱜᱼᱟ ᱟᱵᱚ ᱫᱚ ᱥᱟᱱᱛᱟᱲ᱾ ᱚᱱᱟ ᱥᱟᱶᱛᱮ ᱚᱞ ᱦᱚᱸ ᱢᱮᱱᱟᱜ ᱜᱮᱭᱟ, ᱚᱱᱟᱜᱮ ᱚᱞᱪᱤᱠᱤ ᱟᱵᱚᱣᱟᱜ ᱢᱮᱫ ᱮ ᱢᱟᱨᱥᱟᱞᱟ, ᱟᱵᱚ ᱟᱹᱫᱤᱢ ᱡᱟᱹᱛᱤᱭᱟᱜ ᱢᱮᱫ ᱮ ᱢᱟᱨᱥᱟᱞᱟ᱾ ᱛᱚᱵᱮ ᱟᱵᱚ ᱠᱚ ᱛᱟᱞᱟᱨᱮ ᱨᱮᱯᱮᱡ ᱨᱟᱯᱟᱪᱟᱜ ᱪᱮᱫᱟᱜ? ᱢᱤᱫ ᱵᱮᱲᱟ ᱫᱷᱚᱨᱚᱢ ᱞᱟᱹᱜᱤᱫ ᱨᱟᱯᱟᱪᱟᱜ ᱠᱷᱟᱱ, ᱢᱤᱫ ᱵᱮᱲᱟ ᱪᱤᱠᱤ ᱞᱟᱹᱜᱤᱫ᱾ ᱛᱤᱱ ᱨᱮᱦᱚᱸ ᱵᱟᱝᱵᱚᱱ ᱡᱩᱢᱤᱫ ᱫᱟᱲᱮᱭᱟᱜᱼᱟ ᱥᱟᱱᱛᱟᱲ, ᱢᱤᱫ ᱩᱭᱦᱟᱹᱨ ᱜᱮ ᱵᱟᱝᱵᱚᱱ ᱟᱹᱜᱩ ᱫᱟᱲᱮᱭᱟᱜᱼᱟ᱾ ᱮᱱᱛᱮ ᱨᱮᱦᱚᱸ ᱫᱷᱚᱨᱚᱢ ᱛᱟᱵᱚ ᱵᱷᱮᱜᱟᱨ ᱨᱮᱦᱚᱸ, ᱨᱚᱲ ᱟᱲᱟᱝ, ᱡᱟᱹᱛᱤ ᱯᱟᱹᱨᱤᱥ ᱫᱚ ᱵᱟᱝ ᱜᱮ ᱵᱚᱫᱚᱞ ᱟᱠᱟᱱᱟ᱾ ᱡᱩᱫᱤ ᱵᱚᱫᱚᱞ ᱟᱠᱟᱱᱟ, ᱩᱭᱦᱟᱹᱨ ᱵᱚᱫᱚᱞ ᱟᱠᱟᱱᱟ, ᱥᱟᱱᱛᱟᱲ ᱩᱭᱦᱟᱹᱨ ᱵᱚᱫᱚᱞ ᱟᱠᱟᱱᱟ᱾ ᱛᱚᱵᱮ ᱥᱟᱱᱛᱟᱲ ᱩᱭᱦᱟᱹᱨ ᱪᱮᱫᱟᱜ ᱵᱟᱵᱚ ᱠᱮᱴᱮᱡᱟ? ᱚᱞᱪᱤᱠᱤ ᱪᱮᱫᱟᱜ ᱟᱵᱚ ᱜᱮᱵᱚ ᱵᱤᱨᱳᱫᱷᱟ? ᱚᱱᱟ ᱜᱮᱛᱚ ᱪᱷᱟᱹᱛᱤᱠ ᱯᱟᱴᱚᱠ ᱠᱚ ᱠᱷᱚᱡᱚᱜ ᱠᱟᱱᱟ᱾ ᱟᱯᱮ ᱠᱚ ᱡᱷᱟᱲᱠᱷᱚᱸᱰ ᱨᱮ ᱚᱞᱪᱤᱠᱤ ᱵᱤᱨᱳᱫᱷ ᱯᱮ, ᱟᱞᱮ ᱳᱰᱤᱥᱟ ᱵᱮᱝᱜᱚᱞ ᱨᱮ ᱠᱷᱨᱤᱥᱴᱟᱱ ᱫᱷᱚᱨᱚᱢ ᱞᱮ ᱵᱤᱨᱳᱫᱷ ᱯᱮᱭᱟ᱾ ᱟᱨ ᱟᱵᱚᱣᱟᱜ ᱨᱮᱯᱮᱡ ᱨᱟᱯᱟᱪᱟᱜ ᱛᱟᱞᱟᱨᱮ ᱟᱠᱚ ᱫᱚ ᱪᱮᱛᱟᱱ ᱨᱮ ᱫᱩᱲᱩᱵ ᱠᱟᱛᱮ ᱥᱟᱱᱟᱢ ᱡᱩᱲᱩ ᱠᱚ ᱮᱲᱮ ᱪᱟᱵᱟ ᱵᱚᱱᱟ, ᱡᱚᱛᱚᱣᱟᱜ ᱠᱚ ᱮᱲᱮ ᱪᱟᱵᱟ ᱵᱚᱱᱟ᱾ ᱚᱱᱟᱛᱮ ᱫᱮᱞᱟ ᱵᱚ ᱟᱨ ᱫᱚᱦᱲᱟ ᱩᱭᱦᱟᱹᱨ ᱵᱚᱱ ᱵᱚᱫᱚᱞᱟ, ᱡᱚᱛᱚ ᱦᱚᱲ ᱢᱤᱫ ᱠᱟᱛᱮ ᱚᱞᱪᱤᱠᱤ ᱵᱚᱱ ᱥᱟᱯᱳᱨᱴᱟ᱾ ᱟᱵᱚ ᱵᱟᱵᱚ ᱵᱤᱨᱳᱫᱷᱟ, ᱟᱵᱚ ᱵᱚ ᱡᱩᱢᱤᱫᱚᱜᱼᱟ᱾ ᱵᱟᱠᱷᱟᱱ ᱦᱟᱯᱮᱱ ᱫᱤᱱ ᱨᱮ ᱱᱟ ᱛᱟᱦᱮᱱᱟ ᱥᱟᱱᱛᱟᱲ ᱡᱟᱹᱛᱤ, ᱱᱟ ᱛᱟᱦᱮᱱᱟ ᱨᱚᱲ ᱟᱲᱟᱝ, ᱱᱟ ᱵᱚ ᱵᱟᱧᱪᱟᱣ ᱫᱚᱦᱚ ᱠᱮᱭᱟ ᱟᱵᱚᱣᱟᱜ ᱚᱛ ᱦᱟᱥᱟ᱾